ᱵᱟᱯᱨᱮ, ᱫᱮ, ᱫᱮ, ᱟᱨ ᱫᱮ᱾ ᱟᱨ ᱢᱟᱢᱟ ᱦᱩᱭᱩᱜ ᱠᱟᱱᱟ ᱮᱠᱫᱚᱢ ᱡᱚᱢᱤᱫᱟᱨ ᱢᱟᱢᱟ᱾ ᱦᱮᱸ᱾ ᱫᱮ, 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 ᱫᱮ᱾ ᱦᱟᱭ᱾ ᱛᱤ ᱵᱟᱲᱟ ᱠᱮᱫ ᱛᱟᱭᱟ, ᱦᱟᱱᱮ, ᱫᱮ᱾ ᱛᱤ ᱵᱟᱲᱟ ᱠᱮᱫᱟᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱚᱵᱮ ᱟᱹᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱛᱮᱦᱮᱧᱟᱜ ᱢᱚᱱᱮᱴᱟ ᱠᱟᱹᱴᱤᱡ ᱠᱚᱥᱴᱚ ᱜᱮ ᱵᱩᱡᱷᱟᱹᱜ ᱠᱟᱱᱟ, ᱢᱟᱱᱮ ᱪᱮᱫᱟᱜ ᱞᱟᱹᱭᱟᱹᱧ, ᱩᱱᱟᱹᱜ ᱫᱤᱱ ᱫᱟᱬᱟ ᱠᱮᱜᱼᱟ ᱞᱮ ᱛᱚ, ᱯᱩᱨᱟᱹ ᱢᱤᱫ ᱦᱟᱯᱛᱟ ᱞᱮᱠᱟ ᱛᱟᱦᱮᱸᱭᱮᱱᱟᱞᱮ ᱡᱚᱛᱚ ᱢᱤᱫ ᱥᱟᱶᱛᱮ᱾ ᱟᱨ ᱛᱮᱦᱮᱧ ᱞᱟᱥᱴ ᱰᱮ ᱱᱚᱰᱮ ᱵᱟᱞᱮᱥᱚᱨ ᱨᱮ ᱢᱟ ᱛᱟᱠᱚᱣᱟᱜ᱾ ᱛᱚ ᱱᱤᱛᱚᱜ ᱜᱮ ᱢᱟ ᱛᱟᱠᱚ ᱨᱩᱣᱟᱹᱲ ᱟᱠᱚ ᱱᱟᱦᱟᱜ᱾ ᱛᱚ ᱵᱮᱜᱽ ᱯᱮᱠ ᱠᱚᱫᱚ ᱪᱟᱹᱞᱩ ᱟᱠᱟᱱᱟ ᱟᱨ ᱚᱴᱳ ᱵᱟᱞᱟ ᱛᱟᱺᱜᱤ ᱨᱮᱜᱮ ᱢᱮᱱᱟᱜ ᱞᱮᱭᱟ ᱱᱟᱦᱟᱜ᱾ ᱚᱴᱳ ᱵᱟᱞᱟ ᱦᱮᱡ ᱞᱮᱠᱷᱟᱱ ᱜᱮ ᱢᱟ ᱛᱟᱠᱚ ᱨᱩᱣᱟᱹᱲ ᱟᱠᱚ᱾ ᱟᱨ ᱥᱳᱱᱟ ᱫᱚ ᱚᱞᱨᱮᱰᱤ ᱪᱟᱞᱟᱣ ᱦᱩᱭ ᱠᱟᱱᱟᱭ ᱠᱟᱹᱢᱤ ᱛᱮ᱾ ᱟᱨ ᱱᱚᱜᱼᱚᱭ ᱧᱮᱞ ᱛᱟᱵᱚᱱ ᱯᱮ᱾ বল, কতটা চোখের জল ফেললে আমার ঘরে? বল, জিজ্ঞেস কর। বলে, সাগুন, সাগুন না দাদা, সাগুন দা। বল, একটু যাওয়ার সময় একটু কান্নাকাটি করতে হয়। একটু আমার তারা মায়ের জন্য মন খারাপ হচ্ছে, তাই একটুখানি চোখের জল ফেললাম। ᱳ ᱢᱟᱢᱟ, ᱡᱟ, ᱦᱤᱡᱩᱜ, ᱦᱤᱡᱩᱜ᱾ ᱵᱟᱭ ᱛᱟᱦᱮᱱᱟ᱾ ᱜᱤᱫᱽᱨᱟᱹ ᱠᱟᱹᱴᱤᱡ ᱡᱚᱱᱢᱚ ᱠᱟᱜ ᱠᱚᱣᱟ, ᱦᱮᱡ ᱜᱮ ᱵᱟᱠᱚ ᱦᱤᱡᱩᱜᱼᱟ ᱤᱧ ᱴᱷᱮᱱ ᱜᱮ᱾ ᱦᱮᱸ, ᱟᱨ ᱱᱚᱜᱼᱚᱭ ᱱᱚᱰᱮ ᱵᱟᱯᱤ᱾ ᱟᱵᱟᱨ ᱛᱤᱥ ᱦᱤᱡᱩᱜ ᱟᱢ? ᱦᱤᱡᱩᱜ ᱟᱹᱧ ᱟᱨᱚ ᱥᱮᱨᱢᱟ ᱯᱩᱨᱟᱹᱣ, ᱥᱮᱨᱢᱟ ᱨᱩᱣᱟᱹᱲ᱾ ᱥᱮᱨᱢᱟ ᱯᱩᱨᱟᱹᱣ ᱱᱟ, ᱮᱠᱷᱚᱱ ᱡᱟ রিটায়ারের পর ᱱᱚᱰᱮ ᱜᱮ᱾ ওদেরকে একেবারে নিয়ে আসবো গাড়ি করেই। ᱦᱮᱸ᱾ ᱟᱨ ᱵᱮᱰ ᱨᱮᱱᱟᱜ ᱚᱵᱚᱥᱛᱟ ᱱᱚᱝᱠᱟ, ᱱᱚᱣᱟ ᱠᱚ ᱡᱚᱛᱚ ᱜᱩᱪᱷᱟᱹ ᱦᱩᱭᱩᱜᱼᱟ᱾ ᱢᱟ ᱛᱟᱠᱚ ᱪᱟᱞᱟᱣ ᱞᱮᱠᱷᱟᱱ ᱜᱩᱪᱷᱟᱹᱭ ᱱᱟ᱾ ᱟᱨ ᱟᱢ ᱛᱤᱥ ᱦᱤᱡᱩᱜ ᱟᱢ ᱟᱵᱟᱨ? আমার এখন ঠিক নেই কোনো। ᱤᱧ ᱥᱟᱱᱛᱟᱲ ᱛᱮ ᱠᱩᱞᱤᱧ ᱢᱮ ᱥᱮ᱾ 6 ᱢᱟᱥ ᱯᱚᱨᱮᱧ ᱦᱮᱡ ᱫᱟᱲᱮᱭᱟᱜᱼᱟ, ᱢᱤᱫ ᱥᱮᱨᱢᱟ ᱯᱚᱨᱮᱧ ᱦᱮᱡ ᱫᱟᱲᱮᱭᱟᱜᱼᱟ᱾ ᱱᱟ, ᱟᱢ ᱫᱚ ᱦᱩᱭᱩᱜ ᱠᱟᱱᱟ ᱢᱤᱫ ᱵᱟᱨ ᱪᱟᱸᱫᱚ ᱯᱚᱨᱮ ᱜᱮ ᱟᱢ ᱫᱚ ᱦᱮᱡ ᱦᱩᱭᱩᱜ ᱛᱟᱢᱟ᱾ ᱤᱧ ᱫᱚ ᱟᱫᱚ ᱵᱟᱹᱧ ᱦᱤᱡᱩᱜᱼᱟ, ᱮᱠᱫᱚᱢ ᱛᱟᱨᱟ ᱵᱤᱴᱤᱭᱟᱜ ᱵᱟᱨᱛᱷᱰᱮ ᱨᱤᱧ ᱦᱤᱡᱩᱜᱼᱟ᱾ ᱱᱟ, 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 ᱱᱟ᱾ ᱵᱟᱝ ᱵᱤᱴᱤ, ᱱᱤᱭᱟᱹ ᱵᱟᱨᱛᱷᱰᱮ ᱨᱤᱧ ᱦᱤᱡᱩᱜᱼᱟ᱾ ᱵᱟᱯᱤ, ᱪᱷᱩᱴᱤ ᱫᱚ ᱪᱟᱵᱟᱜᱼᱟ ᱱᱤᱛᱚᱜ? ᱱᱤᱭᱟᱹ ᱥᱮᱨᱢᱟ ᱫᱚ ᱪᱷᱩᱴᱤ ᱫᱚ ᱪᱟᱵᱟᱭᱮᱱ ᱛᱤᱧᱟ᱾ ᱟᱨ ᱱᱤᱭᱟᱹ ᱥᱮᱨᱢᱟ ᱜᱮ ᱞᱟᱥᱴ, ᱱᱮᱠᱥᱴ ᱥᱮᱨᱢᱟ ᱛᱮᱜᱮ ᱵᱟᱯᱤᱭᱟᱜ ᱨᱤᱴᱟᱭᱟᱨᱢᱮᱱᱴ ᱱᱟ? ᱦᱳᱭ᱾ 2026 ᱨᱮᱜᱮ? 2026 ᱚᱠᱴᱳᱵᱚᱨ ᱢᱟᱥ ᱨᱮ ᱪᱟᱹᱠᱨᱤ ᱠᱷᱚᱱᱤᱧ ᱡᱤᱨᱟᱹᱜᱼᱟ᱾ ᱛᱟᱨᱯᱚᱨᱮ ᱫᱚ ᱫᱟᱬᱟᱱ᱾ ᱫᱟᱬᱟᱱ, ᱦᱳᱭ᱾ ᱵᱟᱝ, ᱱᱚᱰᱮ ᱜᱮ ᱦᱮᱡ ᱠᱟᱛᱮ ᱫᱚᱦᱚ ᱦᱚᱴᱚ ᱠᱟᱢ᱾ ᱪᱮᱫ, ᱪᱮᱫ, ᱪᱮᱫ? ᱱᱚᱰᱮ ᱜᱤᱧ ᱟᱹᱜᱩ ᱦᱚᱴᱚ ᱠᱟᱭᱟ᱾ ᱦᱮᱸ᱾ ᱛᱟᱨᱟ ᱵᱤᱴᱤ ᱵᱷᱩᱞᱟᱹᱭᱟ, ᱱᱚᱰᱮ ᱜᱮ ᱛᱟᱦᱮᱱᱟ᱾ ᱛᱟᱭ? ᱳ, ᱟᱵᱟᱨ ᱦᱤᱡᱩᱜ ᱢᱮ ᱫᱟᱬᱟᱱ, ᱦᱳᱭ? ᱦᱮᱸ᱾ ᱫᱟᱨᱡᱤᱞᱤᱝ, ᱱᱮᱠᱥᱴ ᱴᱨᱤᱯ ᱫᱟᱨᱡᱤᱞᱤᱝ᱾ ᱫᱟᱨᱡᱤᱞᱤᱝ? ᱢᱟᱢᱟ, ᱫᱟᱨᱡᱤᱞᱤᱝ ᱪᱟᱞᱟᱜ ᱟᱢ? ᱦᱮᱸ, ᱦᱟᱱᱮ ᱢᱟᱥᱤ ᱨᱮᱰᱤᱜ ᱠᱟᱱ ᱜᱮᱭᱟ ᱮᱠᱷᱚᱱᱳ᱾ ᱨᱮᱰᱤ? ᱮᱭ ᱛᱚ, ᱛᱟᱨᱟ ᱵᱤᱴᱤ᱾ ᱦᱟᱱᱮ, ᱦᱟᱱᱮ ᱵᱩᱰᱷᱤ᱾ ᱛᱟᱨᱟ ᱵᱤᱴᱤ᱾ ᱦᱟᱱᱮ, ᱦᱟᱱᱮ, ᱦᱟᱱᱮ᱾ ᱦᱟᱱᱮ᱾ ᱱᱮ, ᱞᱟᱹᱰᱩ ᱡᱚᱢ ᱯᱩᱭᱥᱟᱹ, ᱞᱟᱹᱰᱩ ᱡᱚᱢ ᱯᱩᱭᱥᱟᱹ ᱱᱮ᱾ ᱟᱭᱳ, ᱞᱟᱹᱰᱩ ᱡᱚᱢ ᱢᱮ, ᱦᱳᱭ᱾ ᱞᱟᱹᱰᱩ ᱡᱚᱢ ᱢᱮ᱾ ᱪᱤᱠᱟᱹ ᱨᱟᱹᱥᱠᱟᱹᱜ ᱠᱟᱱᱟ? ᱞᱟᱹᱰᱩ ᱡᱚᱢ ᱯᱩᱭᱥᱟᱹ᱾ ᱛᱤᱱᱟᱹᱜ ᱨᱟᱹᱥᱠᱟᱹ᱾ ᱟᱨ ᱢᱟᱢᱟ ᱮᱢᱟᱭ ᱢᱮ᱾ ᱢᱟᱢᱟ ᱠᱚᱭᱟᱭ? ᱢᱟᱢᱟ, ᱞᱟᱹᱰᱩ ᱡᱚᱢ ᱯᱩᱭᱥᱟᱹ ᱮᱢᱟᱭ ᱢᱮ, ᱤᱧ ᱮᱢᱟ ᱫᱮᱭᱟ, ᱟᱢ ᱯᱟᱹᱨᱤ ᱮᱢᱟᱭ ᱢᱮ᱾ ᱞᱟᱹᱰᱩ ᱡᱚᱢ ᱯᱩᱭᱥᱟᱹ ᱮᱢᱟᱭ ᱢᱮ᱾ ᱠᱚᱧᱡᱩᱥ ᱢᱟᱢᱟ᱾ ᱢᱟᱢᱟ ᱠᱚᱧᱡᱩᱥ ᱜᱮᱭᱟᱭ, ᱵᱟᱭ ᱮᱢᱟᱢ ᱠᱟᱱᱟᱭ ᱱᱟ᱾ ᱥᱩᱠᱩᱱᱤ ᱢᱟᱢᱟ ᱮᱢᱚᱜ ᱠᱟᱱᱟᱭ ᱛᱚ᱾ ᱮᱭ ᱥᱩᱠᱩᱱᱤ ᱢᱟᱢᱟ᱾ ᱮᱢᱟᱭ ᱢᱮ, ᱩᱱᱠᱩ ᱥᱩᱠᱩᱱᱤ ᱢᱟᱢᱟ ᱫᱚ ᱵᱟᱠᱚ ᱮᱢᱚᱜ ᱜᱮᱭᱟ᱾ ᱮᱠᱴᱩ ᱵᱮᱥᱤ ᱵᱮᱥᱤ᱾ ᱵᱮᱥᱤ ᱫᱚ ᱵᱟᱝ ᱩᱰᱩᱠᱚᱜ ᱠᱟᱱᱟ ᱥᱮ ᱪᱮᱫ? হ্যাঁ, এতেই হবে, এতে হবে, এত বেশি লাগবে না, এত লাগবে না। আর লাগবে? বাপরে, দে, দে, আর দে। ᱟᱨ ᱢᱟᱢᱟ ᱦᱩᱭᱩᱜ ᱠᱟᱱᱟ ᱮᱠᱫᱚᱢ ᱡᱚᱢᱤᱫᱟᱨ ᱢᱟᱢᱟ᱾ ᱫᱮ, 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 ᱫᱮ᱾ ᱦᱟᱭ᱾ ᱛᱤ ᱵᱟᱲᱟ ᱠᱮᱫ ᱛᱟᱭᱟ, ᱦᱟᱱᱮ, ᱫᱮ᱾ ᱛᱤ ᱵᱟᱲᱟ ᱠᱮᱫᱟᱭ᱾ ᱢᱟᱢᱟ ᱴᱷᱮᱱ ᱠᱷᱚᱱ ᱫᱚ ᱵᱟᱭ ᱦᱟᱛᱟᱣᱟ, ᱵᱚᱛᱚᱨ ᱛᱮ᱾ ᱵᱩᱰᱷᱤ ᱴᱷᱮᱱ ᱫᱚ ᱦᱟᱛᱟᱣ ᱜᱚᱫ ᱠᱮᱭᱟ᱾ ᱛᱟᱦᱞᱮ? ᱦᱮᱸ, ᱩᱱᱟᱹᱜ ᱫᱚ ᱵᱟᱝ ᱞᱟᱜᱟᱜᱼᱟ, ᱩᱱᱟᱹᱜ ᱫᱚ ᱵᱟᱝ ᱞᱟᱜᱟᱜᱼᱟ, ᱢᱤᱫᱴᱟᱝ ᱜᱮ ᱮᱢ ᱞᱮᱠᱷᱟᱱ ᱜᱮ ᱦᱩᱭᱩᱜᱼᱟ᱾ ᱱᱟ, ᱱᱮ, ᱱᱮ᱾ ᱵᱟᱭ ᱦᱟᱛᱟᱣᱟ ᱟᱢ ᱴᱷᱮᱱ ᱠᱷᱚᱱ᱾ ᱛᱚᱵᱮ ᱫᱮ, ᱛᱟᱦᱞᱮ ᱪᱚᱞᱚ᱾ ᱫᱮ, ᱫᱮ, ᱤᱧ ᱫᱮ᱾ ᱵᱟᱭ ᱦᱟᱛᱟᱣᱟ ᱩᱱᱤ ᱫᱚ᱾ ᱤᱧ ᱫᱮ᱾ ᱵᱟᱝ ᱦᱟᱛ ᱛᱮᱜᱮ ᱦᱟᱛᱮ ᱤᱧ, ᱟᱞᱚᱢ ᱟᱹᱲᱤᱥᱚᱜᱼᱟ, ᱦᱳᱭ᱾ ᱱᱚᱣᱟ ᱛᱤᱨᱮ ᱠᱮᱢᱮᱨᱟ ᱥᱟᱵ ᱟᱠᱟᱧ ᱛᱚ᱾ ᱫᱮ, ᱚᱱᱟ ᱦᱚᱸ ᱮᱢ ᱠᱟᱹᱧ᱾ ᱵᱟᱭ ᱮᱢ ᱞᱮᱜᱼᱟ, ᱱᱟ, ᱵᱟᱭ ᱮᱢ ᱞᱮᱜᱼᱟ᱾ ᱢᱮᱛᱟᱢ ᱠᱟᱱᱟ ᱥᱩᱠᱩᱱᱤ ᱢᱟᱢᱟ ᱠᱟᱱ, ᱛᱤ ᱠᱷᱚᱱᱟᱜ ᱫᱟᱜ ᱵᱟᱝ ᱜᱚᱞᱟᱜᱼᱟ᱾ ᱱᱮ, ᱥᱟᱵ ᱢᱮ᱾ ᱱᱚᱣᱟ ᱫᱚ ᱤᱧ᱾ ᱥᱩᱠᱩᱱᱤ ᱢᱟᱢᱟ ᱠᱷᱚᱱᱟᱜ ᱱᱩᱭ ᱴᱷᱮᱱ, ᱱᱩᱭ ᱴᱷᱮᱱ ᱤᱧ ᱴᱷᱮᱱ᱾ ᱟᱪᱪᱷᱟ, ᱴᱷᱤᱠ ᱜᱮᱭᱟ, ᱱᱮ, ᱱᱮ᱾ ᱱᱮ᱾ ᱟᱫᱚ ᱟᱢ ᱴᱷᱮᱱ ᱠᱷᱚᱱ ᱦᱟᱛᱟᱣ ᱮ ᱥᱮ᱾ ᱱᱮ᱾ ᱢᱟᱢᱟ, ᱦᱟᱱᱮ᱾ ᱱᱚᱛᱮ ᱠᱷᱚᱱ, ᱱᱚᱛᱮ ᱠᱷᱚᱱ, ᱱᱚᱛᱮ ᱠᱷᱚᱱ᱾ ᱱᱮ, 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 ᱱᱮ᱾ ᱦᱟᱹᱱᱤ, ᱦᱟᱹᱱᱤ᱾ ᱪᱮᱠᱟᱢ ᱵᱩᱰᱷᱤ ᱴᱷᱮᱱ ᱠᱷᱚᱱ ᱫᱚ ᱦᱟᱛᱟᱣ ᱮ, ᱢᱟᱢᱩ ᱴᱷᱮᱱ ᱠᱷᱚᱱ ᱫᱚ ᱵᱟᱭ ᱦᱟᱛᱟᱣ ᱮ᱾ ᱪᱚᱞᱚ, ᱛᱚᱵᱮ ᱨᱮᱰᱤ ᱯᱮ, ᱱᱤᱛᱚᱜ ᱚᱴᱳ ᱵᱟᱞᱟ ᱦᱤᱡᱩᱜᱼᱟ ᱱᱟᱦᱟᱜ᱾ ᱪᱮᱠᱟ ᱨᱟᱹᱥᱠᱟᱹᱜ ᱠᱟᱱᱟ? ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱩᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱥᱮ ᱫᱚ ᱨᱮᱰᱤ᱾ ᱱᱚᱣᱟ ᱠᱚ ᱴᱩᱠᱤ ᱵᱟᱭ ᱠᱚᱭᱚᱜᱮᱜᱼᱟ᱾ ᱯᱷᱮᱰ ᱯᱮ᱾ ᱟᱹᱜᱩᱭ ᱢᱮ᱾ ᱱᱚᱣᱟ ᱫᱚ ᱴᱟᱴᱟ᱾ ᱥᱟᱢᱱᱮ ᱫᱩᱲᱩᱵ ᱢᱮ ᱟᱢ ᱫᱚ᱾ ᱚ, ᱱᱚᱰᱮ ᱫᱚ ᱦᱩᱭᱩᱜᱼᱟ᱾ ᱴᱟᱴᱟ᱾ ᱴᱟᱴᱟ᱾ ᱡᱟ, ᱡᱟ, ᱪᱟᱞᱟᱣ᱾ ᱧᱮᱞ ᱠᱮᱜᱼᱟ ᱯᱮ, ᱢᱟ ᱛᱟᱠᱚ ᱪᱟᱞᱟᱣ ᱦᱩᱭᱱᱟ ᱠᱚ, ᱛᱚ ᱦᱮᱡ ᱠᱟᱛᱮ ᱵᱮᱰ ᱠᱚ ᱜᱩᱪᱷᱟᱹ ᱵᱟᱲᱟ ᱠᱟᱛᱮ ᱱᱚᱜᱼᱚᱭ ᱱᱤᱛᱚᱜ ᱛᱤᱠᱤᱱ ᱵᱮᱲᱟ ᱡᱚᱢ ᱫᱩᱲᱩᱵ ᱟᱠᱟᱱᱟᱞᱮ᱾ ᱛᱚ ᱛᱮᱦᱮᱧ ᱵᱟᱦᱟᱨ ᱠᱷᱚᱱ ᱜᱮ ᱯᱟᱨᱥᱮᱞ ᱟᱹᱜᱩ ᱛᱟᱨᱟ ᱟᱠᱟᱭ ᱥᱳᱱᱟ᱾ ᱱᱚᱜᱼᱚᱭ ᱱᱤᱛᱚᱜ ᱡᱚᱢ ᱫᱩᱲᱩᱵ ᱦᱩᱭ ᱟᱠᱟᱱᱟᱭ᱾ ᱟᱨ ᱱᱚᱜᱼᱚᱭ ᱧᱮᱞ ᱛᱟᱵᱚᱱ ᱯᱮ ᱪᱮᱠᱟ ᱯᱟᱯᱚᱲ ᱡᱚᱢᱮᱜᱼᱟᱭ᱾ ᱥᱳᱱᱟ, ᱠᱚᱭᱚᱜᱮ ᱢᱮ ᱪᱮᱠᱟ ᱡᱚᱢᱮᱜᱼᱟᱭ᱾ ᱴᱮᱥᱴᱤ᱾ ᱱᱚᱣᱟ ᱠᱚᱫᱚ ᱟᱹᱰᱤ ᱪᱚᱨᱚᱠ ᱡᱚᱢ ᱜᱚᱫ ᱠᱟᱭ᱾ ᱠᱤᱱᱛᱩ ᱱᱚᱣᱟ ᱡᱩᱫᱤ ᱱᱤᱛᱚᱜ ᱮᱢᱟᱹᱧ, ᱱᱤᱛᱚᱜ ᱫᱚ ᱵᱟᱭ ᱡᱚᱢᱟᱭ᱾ ᱟᱨ ᱱᱚᱜᱼᱚᱭ ᱤᱧ ᱵᱷᱟᱵᱤ ᱞᱤᱧ ᱛᱤᱱᱟᱹᱜ ᱞᱮᱴᱚᱜᱼᱟ ᱵᱟᱭ ᱞᱮᱴᱚᱜᱼᱟ, ᱚᱱᱟ ᱠᱷᱟᱹᱛᱤᱨ ᱛᱮ ᱵᱤᱴᱤ ᱞᱟᱹᱜᱤᱫ ᱫᱚ ᱚᱞᱨᱮᱰᱤ ᱠᱟᱹᱴᱤᱡ ᱪᱩᱞᱩᱝ ᱥᱤᱡᱷᱟᱹᱣ ᱠᱟᱱᱟ ᱫᱟᱠᱟ ᱵᱟᱹᱭᱥᱟᱹᱣ ᱦᱟᱛᱟᱲ ᱞᱤᱧ᱾ ᱫᱮᱠᱷᱤ ᱟᱡᱚ ᱟᱡ ᱞᱟᱹᱜᱤᱫ ᱡᱚᱢᱮᱜᱼᱟᱭ ᱥᱮ ᱵᱟᱝᱟ᱾ ᱟᱵᱟᱨ ᱡᱚᱢ ᱵᱟᱲᱟ ᱠᱟᱛᱮ ᱠᱟᱹᱴᱤᱡ ᱵᱟᱦᱟᱨ ᱥᱮᱱ ᱪᱟᱞᱟᱣ ᱦᱩᱭᱩᱜᱼᱟ ᱱᱟ᱾ ᱦᱳᱭ᱾ ᱛᱚ ᱯᱷᱟᱴᱟᱯᱷᱟᱴ ᱡᱚᱢ ᱞᱮᱜᱮ ᱞᱤᱧ᱾ ᱛᱚ ᱱᱚᱜᱼᱚᱭ ᱠᱟᱹᱴᱤᱡ ᱪᱩᱞᱩᱝ ᱵᱟᱦᱟᱨ ᱥᱮᱱ ᱥᱮᱱ ᱞᱮᱱ ᱛᱟᱦᱮᱱᱟᱞᱤᱧ᱾ ᱢᱤᱫᱴᱟᱝ᱾ ᱦᱮᱸ ᱥᱮ᱾ ᱱᱮ᱾ ᱛᱚ ᱦᱳᱭ, ᱠᱟᱹᱴᱤᱡ ᱪᱩᱞᱩᱝ ᱢᱟᱨᱠᱮᱴ ᱥᱮᱱ, ᱵᱟᱦᱟᱨ ᱥᱮᱱ ᱥᱮᱱ ᱦᱩᱭ ᱞᱮᱱᱟ᱾ ᱛᱚ ᱚᱸᱰᱮ ᱠᱷᱚᱱ ᱜᱮ ᱟᱹᱜᱩ ᱛᱟᱨᱟ ᱟᱠᱟᱫ ᱞᱤᱧ ᱱᱚᱣᱟ ᱢᱩᱲᱠᱤᱴᱟ᱾ ᱟᱨ ᱱᱚᱣᱟ ᱫᱚ ᱦᱩᱭᱩᱜ ᱠᱟᱱᱟ ᱱᱚᱣᱟ ᱵᱮᱥᱟᱜ, ᱱᱚᱣᱟ ᱫᱚ ᱵᱮᱥᱟᱜ ᱢᱟᱱᱮ ᱱᱚᱣᱟ ᱫᱚ ᱠᱤᱨᱤᱧ ᱵᱟᱞᱟ ᱠᱟᱱᱟ ᱟᱨ ᱱᱚᱣᱟ ᱫᱚ ᱯᱩᱡᱟᱹ ᱵᱟᱞᱟ ᱠᱟᱱᱟ᱾ ᱱᱚᱣᱟ ᱫᱚ ᱩᱱᱤ ᱵᱟᱢᱲᱮ ᱮᱢ ᱟᱠᱟᱫ ᱞᱟᱝᱟ᱾ ᱟᱪᱪᱷᱟ, ᱟᱪᱪᱷᱟ᱾ ᱟᱨ ᱱᱚᱣᱟ ᱫᱚ ᱠᱤᱨᱤᱧ ᱵᱟᱞᱟ ᱠᱟᱱᱟ᱾ ᱵᱟᱨᱭᱟ ᱯᱷᱟᱨᱟᱠ ᱧᱮᱞ ᱢᱮ ᱱᱟᱦᱟᱜ᱾ ᱱᱚᱣᱟ ᱡᱷᱚᱛᱚ ᱫᱚ ᱮᱢ ᱦᱚᱴᱚ ᱠᱮᱫ ᱠᱚᱣᱟᱞᱮ, ᱡᱷᱚᱛᱚ ᱦᱚᱲ ᱱᱚᱰᱮ ᱟᱥᱮ ᱯᱟᱥᱮ ᱵᱟᱵᱟ ᱛᱟᱠᱚ᱾ ᱟᱨ ᱱᱤᱛᱚᱜ ᱱᱚᱣᱟ ᱥᱟᱞᱟᱜ ᱱᱚᱣᱟ ᱡᱚᱢᱟᱞᱤᱧ᱾ ᱟᱹᱞᱤᱧ ᱫᱚ ᱯᱚᱥᱟ ᱫᱚ ᱡᱚᱢᱮᱜᱼᱟ ᱞᱟᱝ ᱠᱚᱢᱵᱤᱱᱮᱥᱚᱱ ᱟᱛᱮ᱾ ᱱᱟ᱾ ᱟᱨ ᱱᱚᱱᱛᱮ ᱨᱮ ᱵᱤᱴᱤ ᱦᱚᱸ ᱪᱷᱩᱴᱟᱹᱣ ᱠᱟᱱᱟᱭ ᱡᱚᱢ᱾ ᱟᱱᱮ ᱪᱚᱱᱟ ᱵᱤᱴᱤ᱾ ᱴᱷᱤᱠ ᱜᱮᱭᱟ, ᱯᱷᱟᱴᱟᱯᱷᱟᱴ ᱡᱚᱢ ᱞᱮᱜᱮ ᱞᱤᱧ, ᱛᱟᱨᱯᱚᱨ ᱪᱚᱸᱫᱟ ᱵᱟᱥᱟᱝ ᱠᱚ ᱠᱚᱨᱟᱣ ᱦᱩᱭᱩᱜᱼᱟ᱾ ᱴᱮᱥᱴᱤ ᱵᱩᱡᱷᱟᱹᱜ ᱠᱟᱱᱟ᱾ ᱱᱚᱝᱠᱟᱱᱟᱜ ᱢᱩᱲᱠᱤ ᱯᱩᱨᱤ ᱨᱮ ᱡᱚᱠᱷᱚᱱ ᱫᱟᱬᱟᱱ ᱥᱮᱱ ᱞᱮᱱ ᱛᱟᱦᱮᱱᱟᱞᱤᱧ, ᱚᱱᱟ ᱴᱟᱭᱤᱢ ᱨᱮ ᱠᱤᱨᱤᱧ ᱞᱮᱜᱼᱟ ᱞᱤᱧ ᱢᱚᱬᱮ ᱜᱚᱴᱟᱝ ᱜᱟᱱ, ᱦᱮᱸ, ᱢᱚᱬᱮ ᱜᱚᱴᱟᱝ ᱯᱮᱠᱮᱴ ᱤᱫᱤ ᱞᱮᱜᱼᱟ ᱞᱤᱧ ᱱᱚᱝᱠᱟ᱾ ᱟᱹᱞᱤᱧ ᱜᱮ ᱢᱟᱱᱮ ᱵᱟᱨᱭᱟ ᱜᱟᱱ ᱡᱚᱢ, ᱵᱟᱨᱭᱟ ᱯᱮᱭᱟ ᱡᱚᱢ ᱟᱠᱟᱫ ᱞᱤᱧ, ᱟᱨ ᱡᱷᱚᱛᱚ ᱦᱚᱲ ᱦᱚᱸ ᱡᱚᱢ ᱟᱠᱟᱫ ᱠᱚ᱾ ᱴᱨᱟᱭ ᱫᱚ ᱴᱨᱟᱭ ᱠᱮᱜᱼᱟ ᱠᱚ, ᱤᱧ ᱵᱷᱟᱵᱤ ᱠᱤᱧ ᱦᱚᱭᱛᱳ ᱵᱟᱝ ᱪᱟᱵᱟᱜᱼᱟ, ᱵᱟᱧᱪᱟᱜᱼᱟ, ᱠᱤᱱᱛᱩ ᱪᱟᱵᱟ ᱫᱚ ᱪᱟᱵᱟ ᱠᱮᱜᱼᱟ ᱞᱮ᱾ ᱛᱚ ᱱᱚᱣᱟ ᱨᱮᱱᱟᱜ ᱪᱮᱫ ᱡᱮ ᱠᱩᱥᱤᱜ ᱠᱟᱱᱟᱞᱮ, ᱟᱞᱮ ᱜᱮ ᱵᱟᱞᱮ ᱵᱟᱰᱟᱭᱟᱞᱮ᱾ ᱯᱤᱴᱤ ᱦᱚᱸ ᱠᱩᱥᱤᱜ ᱠᱟᱱᱟ᱾ ᱢᱤᱫᱴᱟᱝ ᱚᱲᱟᱜ ᱨᱮᱜᱮ ᱵᱮᱱᱟᱣ ᱞᱟᱹᱜᱤᱫ᱾ ᱵᱟᱝ ᱢᱟᱢᱟ? ᱵᱟᱝ ᱢᱟᱢᱟ? ᱩᱱᱤ ᱦᱚᱸᱭ ᱞᱟᱹᱭᱮᱜᱼᱟᱭ᱾ ᱵᱟᱝᱟ ᱞᱟᱹᱭᱮᱜᱼᱟ᱾ ᱦᱮᱸ? ᱵᱟᱝ ᱧᱟᱢᱚᱜ᱾ ᱵᱟᱝ ᱧᱟᱢᱚᱜ ᱫᱚ᱾ ᱛᱟᱭᱱᱚᱢ ᱛᱮ ᱟᱞᱚᱢ ᱨᱟᱜᱟ᱾ ᱦᱩᱸ, ᱪᱮᱫ?